ᱡᱟᱞᱤᱭᱟᱹ ᱫᱟᱵ ᱯᱩᱲᱤᱭᱟᱹ ᱫᱟᱵ᱾ ᱡᱟᱞᱤᱭᱟᱹ ᱫᱟᱵ ᱯᱩᱲᱤᱭᱟᱹ ᱫᱟᱵ᱾ ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ, ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱟᱵᱚ ᱵᱚᱱ ᱧᱮᱞᱮᱜᱼᱟ ᱢᱚᱱᱤᱯᱩᱨ ᱨᱮᱱᱟᱜ ᱵᱷᱟᱭᱞᱮᱱᱥ ᱤᱫᱤ ᱠᱟᱛᱮ, ᱢᱚᱱᱤᱯᱩᱨ ᱨᱮ ᱡᱟᱦᱟᱸ ᱵᱷᱟᱭᱞᱮᱱᱥ ᱛᱮᱭᱟᱨ ᱟᱠᱟᱱᱟ ᱟᱨ ᱱᱤᱛ ᱢᱚᱱᱤᱯᱩᱨ ᱨᱮ ᱟᱵᱚᱨᱮᱱ ᱟᱹᱫᱤᱵᱟᱹᱥᱤ ᱛᱤᱨᱞᱟᱹ, ᱡᱟᱦᱟᱸ ᱵᱟᱨᱭᱟ ᱛᱤᱨᱞᱟᱹ ᱠᱤᱱ ᱜᱚᱱᱚᱫᱷᱚᱨᱥᱚᱱ ᱦᱚᱪᱚ ᱟᱠᱟᱱᱟ, ᱱᱚᱣᱟ ᱜᱷᱚᱴᱚᱱᱟ ᱡᱚᱠᱷᱚᱱ ᱟᱵᱚ ᱯᱩᱨᱟᱹ ᱢᱤᱰᱤᱭᱟ ᱨᱮ ᱵᱷᱟᱭᱨᱟᱞ ᱮᱱᱟ, ᱱᱚᱣᱟ ᱛᱟᱭᱚᱢ ᱜᱮ ᱵᱷᱟᱨᱚᱛ ᱨᱮᱱ ᱥᱟᱱᱟᱢ ᱱᱟᱜᱚᱨᱤᱠ ᱠᱚ, ᱡᱟᱦᱟᱸᱭ ᱥᱩᱥᱛᱷᱚ ᱢᱚᱥᱛᱤᱥᱠᱚ ᱨᱮᱱ ᱥᱟᱱᱟᱢ ᱱᱟᱜᱚᱨᱤᱠ ᱠᱚᱜᱮ ᱱᱚᱣᱟ ᱫᱚᱠᱚ ᱵᱤᱨᱳᱫᱷ ᱟᱠᱟᱫᱼᱟ, ᱱᱚᱣᱟ ᱫᱚ ᱟᱹᱰᱤ ᱵᱟᱹᱲᱤᱡ ᱦᱩᱭ ᱠᱟᱱᱟ ᱢᱮᱱᱛᱮ ᱩᱱᱠᱩ ᱠᱚ ᱞᱟᱹᱭᱮᱜᱼᱟ, ᱱᱚᱣᱟ ᱨᱟᱹᱜᱤ ᱟᱹᱲᱤᱥ ᱠᱚ ᱥᱚᱫᱚᱨᱮᱜᱼᱟ, ᱱᱚᱣᱟ ᱫᱚ ᱟᱹᱰᱤ ᱵᱟᱹᱲᱤᱡ ᱠᱟᱱᱟ᱾ ᱩᱱᱠᱩ ᱪᱮᱛᱟᱱ ᱨᱮ ᱡᱟᱦᱟᱸᱭ ᱱᱚᱝᱠᱟᱱᱟᱜ ᱠᱟᱹᱢᱤ ᱠᱚ ᱠᱚᱨᱟᱣ ᱠᱟᱜᱼᱟ, ᱩᱱᱠᱩ ᱪᱮᱛᱟᱱ ᱨᱮ ᱠᱚᱲᱟ ᱵᱮᱵᱚᱥᱛᱷᱟ ᱦᱟᱛᱟᱜ ᱢᱟ᱾ ᱚᱱᱠᱟ ᱞᱮᱠᱟ ᱛᱮᱜᱮ ᱟᱭᱢᱟ ᱥᱚᱝᱜᱚᱴᱷᱚᱱ ᱠᱚ, ᱟᱵᱚ ᱟᱹᱫᱤᱵᱟᱹᱥᱤ ᱠᱚᱦᱚᱸ ᱢᱮᱱᱟᱜ ᱵᱚᱱᱟ, ᱟᱭᱢᱟ ᱥᱚᱝᱜᱚᱴᱷᱚᱱ ᱥᱟᱱᱛᱟᱲ ᱠᱚᱣᱟᱜ, ᱥᱟᱱᱟᱢ ᱜᱮ ᱱᱚᱣᱟ ᱫᱚᱠᱚ ᱵᱤᱨᱳᱫᱷᱮᱜᱼᱟ᱾ ᱚᱱᱠᱟ ᱞᱮᱠᱟᱛᱮ ᱡᱟᱦᱟᱸᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱢᱮᱫᱽᱱᱤᱯᱩᱨ ᱥᱚᱫᱚᱨ ᱛᱚᱞᱞᱟᱴ ᱯᱟᱦᱴᱟ ᱥᱮᱫ ᱠᱷᱚᱱ ᱫᱟᱨᱟᱭ ᱠᱟᱱ 26ᱥᱮ ᱡᱩᱞᱟᱭ, ᱡᱟᱦᱟᱸᱭ ᱫᱚ ᱵᱤᱡᱮᱯᱤ ᱥᱟᱥᱤᱛᱚ ᱨᱟᱡᱽᱡᱚ ᱠᱟᱱᱟ ᱱᱚᱣᱟ ᱢᱚᱱᱤᱯᱩᱨ, ᱟᱨ ᱵᱤᱡᱮᱯᱤ ᱨᱤᱱᱤᱡ ᱡᱟᱦᱟᱸᱭ ᱥᱚᱨᱵᱚ ᱵᱷᱟᱨᱚᱛᱤᱭᱚ ᱥᱚᱦᱚ ᱥᱚᱵᱷᱟᱯᱚᱛᱤ ᱡᱟᱦᱟᱸᱭ ᱫᱤᱞᱤᱯ ᱜᱷᱳᱥ ᱢᱮᱱᱟᱭᱟ, ᱱᱩᱭᱟᱜ ᱚᱲᱟᱜ ᱜᱷᱮᱨᱟᱣ ᱠᱚᱨᱢᱚᱥᱩᱪᱤ ᱠᱚ ᱥᱟᱵ ᱟᱠᱟᱫᱼᱟ᱾ ᱟᱨ ᱩᱱᱠᱩᱣᱟᱜ ᱫᱟᱹᱵᱤ ᱫᱚ ᱱᱚᱣᱟ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱫᱟᱹᱵᱤ ᱫᱚ ᱱᱚᱣᱟ ᱠᱟᱱᱟ, ᱡᱟᱦᱟᱸᱭ ᱜᱚᱱᱚᱫᱷᱚᱨᱥᱚᱱ ᱠᱚ ᱠᱚᱨᱟᱣ ᱠᱮᱜᱼᱟ, ᱩᱱᱠᱩ ᱯᱷᱟᱹᱥᱤ ᱦᱩᱭᱩᱜ ᱛᱟᱠᱚ ᱢᱟ, ᱩᱱᱠᱩ ᱯᱷᱟᱹᱥᱤ ᱠᱚ ᱮᱢᱟ ᱠᱚᱢᱟ ᱥᱮᱠᱚ ᱯᱷᱟᱹᱥᱤ ᱠᱚᱢᱟ, ᱱᱚᱣᱟ ᱜᱮ ᱩᱱᱠᱩᱣᱟᱜ ᱫᱟᱹᱵᱤ ᱠᱟᱱᱟ᱾ ᱚᱱᱠᱟ ᱜᱮ ᱟᱵᱚ ᱵᱚᱱ ᱧᱮᱞᱮᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱦᱚᱸ ᱫᱨᱚᱯᱚᱫᱤ ᱢᱩᱨᱢᱩ, ᱡᱟᱦᱟᱸᱭ ᱟᱵᱚᱭᱤᱡ ᱢᱚᱦᱟᱢᱚᱦᱤᱢ ᱨᱟᱥᱴᱨᱚᱯᱚᱛᱤ ᱢᱮᱱᱟᱭᱟ, ᱱᱩᱭ ᱪᱤᱴᱷᱤ ᱠᱚ ᱠᱳᱞ ᱠᱟᱣᱫᱮᱭᱟ᱾ ᱟᱨ ᱚᱸᱰᱮ ᱡᱟᱦᱟᱸᱛᱮ ᱨᱟᱥᱴᱨᱚᱯᱚᱛᱤ ᱥᱟᱥᱚᱱ ᱡᱟᱹᱨᱤᱜ ᱢᱟ ᱢᱚᱱᱤᱯᱩᱨ ᱨᱮ, ᱱᱚᱣᱟ ᱠᱚ ᱞᱟᱹᱭ ᱠᱟᱣᱫᱮᱭᱟ ᱡᱟᱦᱟᱸᱭ ᱫᱨᱚᱯᱚᱫᱤ ᱢᱩᱨᱢᱩ ᱢᱮᱱᱟᱭᱟ᱾ ᱚᱱᱟ ᱪᱷᱟᱰᱟ ᱦᱚᱸ ᱧᱮᱞ ᱮᱱᱟ, ᱡᱟᱦᱟᱸ ᱱᱚᱣᱟ 22 ᱛᱟᱹᱨᱤᱠᱷ ᱧᱮᱞ ᱮᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱡᱟᱦᱟᱸ ᱠᱚᱨᱢᱚᱥᱩᱪᱤ, ᱟᱹᱫᱤᱵᱟᱹᱥᱤ ᱥᱮᱸᱜᱮᱞ ᱚᱵᱷᱤᱡᱟᱱ ᱵᱷᱟᱨᱚᱛ ᱫᱤᱥᱚᱢ ᱨᱮᱱᱟᱜ ᱮᱭᱟᱭ ᱯᱚᱱᱚᱛ ᱨᱮᱱᱟᱜ 400 ᱜᱟᱱ ᱵᱞᱚᱠ ᱨᱮ ᱟᱡᱟᱜ ᱠᱚᱨᱢᱚᱥᱩᱪᱤ, ᱟᱡᱟᱜ ᱥᱚᱝᱜᱚᱴᱷᱚᱱ ᱢᱮᱱᱟᱜᱼᱟ᱾ ᱟᱨ ᱚᱱᱠᱟ ᱞᱮᱠᱟᱛᱮ ᱥᱟᱱᱟᱢ ᱵᱞᱚᱠ ᱨᱮᱜᱮ, 400ᱴᱤ ᱵᱞᱚᱠ ᱨᱮᱜᱮ ᱩᱱᱤ ᱟᱹᱫᱤᱵᱟᱹᱥᱤ ᱡᱟᱦᱟᱸ ᱥᱮᱸᱜᱮᱞ ᱚᱵᱷᱤᱡᱟᱱ, ᱡᱟᱦᱟᱸᱭ ᱫᱚ ᱢᱚᱱᱤᱯᱩᱨ ᱨᱤᱱᱤᱡ ᱮᱱ ᱵᱤ ᱥᱤᱝ, ᱱᱩᱭᱟᱜ ᱯᱩᱛᱞᱟᱹ ᱠᱚ ᱫᱚᱦᱚᱱ ᱠᱮᱭᱟ᱾ ᱟᱨ ᱱᱩᱭᱟᱜ ᱯᱩᱛᱞᱟᱹ ᱫᱚᱦᱚᱱ ᱨᱮᱱᱟᱜ ᱠᱟᱨᱚᱱ ᱫᱚ ᱱᱚᱣᱟ ᱠᱟᱱᱟ, ᱩᱱᱤ ᱡᱟᱦᱟᱸᱭ ᱢᱚᱱᱤᱯᱩᱨ ᱨᱤᱱᱤᱡ ᱢᱩᱠᱠᱷᱚᱢᱚᱱᱛᱨᱤ ᱢᱮᱱᱟᱭᱟ, ᱮᱱ ᱵᱤᱨᱮᱱ ᱥᱤᱝ, ᱱᱩᱭ ᱟᱡ ᱟᱡᱟᱜ ᱯᱚᱫᱽ ᱠᱷᱚᱱ, ᱡᱟᱦᱟᱸ ᱢᱩᱠᱠᱷᱚᱢᱚᱱᱛᱨᱤ ᱢᱮᱱᱟᱭᱟ, ᱚᱸᱰᱮ ᱠᱷᱚᱱᱮ ᱥᱟᱦᱟᱜ ᱢᱟ᱾ ᱟᱨ ᱚᱸᱰᱮ ᱢᱚᱱᱤᱯᱩᱨ ᱨᱮ ᱡᱟᱦᱟᱸ ᱵᱷᱟᱭᱞᱮᱱᱥ ᱛᱮᱭᱟᱨ ᱟᱠᱟᱱᱟ, ᱚᱱᱟ ᱞᱟᱹᱜᱤᱫ ᱛᱮ ᱚᱸᱰᱮ ᱨᱟᱥᱴᱨᱚᱯᱚᱛᱤ ᱥᱟᱥᱚᱱ ᱡᱟᱹᱨᱤᱜ ᱢᱟ, ᱱᱚᱝᱠᱟᱱᱟᱜ ᱫᱟᱹᱵᱤ ᱫᱟᱣᱟ᱾ ᱟᱨ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱨᱮᱱ ᱡᱟᱦᱟᱸᱭ ᱫᱳᱥᱤᱫᱟᱨ ᱠᱚ ᱢᱮᱱᱟᱜ ᱠᱚᱣᱟ, ᱱᱩᱠᱩ ᱯᱷᱟᱹᱥᱤ ᱠᱚ ᱧᱟᱢ ᱢᱟ, ᱱᱚᱝᱠᱟᱱᱟᱜ ᱟᱭᱢᱟ ᱰᱤᱢᱟᱱᱰ ᱠᱚ ᱟᱛᱮᱫ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱵᱷᱟᱨᱚᱛ ᱫᱤᱥᱚᱢ ᱨᱮᱱᱟᱜ ᱮᱭᱟᱭ ᱯᱚᱱᱚᱛ ᱨᱮᱱᱟᱜ 400 ᱜᱚᱴᱟᱝ ᱡᱟᱦᱟᱸ ᱵᱞᱚᱠ ᱠᱚᱨᱢᱚᱥᱩᱪᱤ ᱦᱩᱭᱩᱜ ᱠᱟᱱ ᱛᱟᱭᱟ, ᱵᱞᱚᱠ ᱨᱮ, ᱥᱟᱱᱟᱢ ᱵᱞᱚᱠ ᱨᱮᱜᱮ ᱱᱚᱣᱟ ᱩᱱᱤ ᱡᱟᱦᱟᱸᱭ ᱢᱚᱱᱤᱯᱩᱨ ᱨᱤᱱᱤᱡ ᱢᱩᱠᱠᱷᱚᱢᱚᱱᱛᱨᱤᱭᱟᱜ ᱯᱩᱛᱞᱟᱹ ᱫᱚᱦᱚᱱ ᱦᱩᱭᱱᱟ᱾ ᱟᱨ ᱱᱚᱣᱟ ᱯᱩᱛᱞᱟᱹ ᱫᱚᱦᱚᱱ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸᱭ ᱠᱚ ᱯᱩᱛᱞᱟᱹ ᱫᱚᱦᱚᱱᱮᱜᱼᱟ, ᱩᱱᱠᱩ ᱜᱮ ᱵᱟᱝ ᱪᱮᱫ ᱠᱚ ᱞᱟᱹᱭᱮᱜᱼᱟ, ᱫᱮᱞᱟ ᱵᱚᱱ ᱟᱸᱡᱚᱢ ᱞᱮᱠᱚ ᱜᱮ᱾ আদিবাসী সেঙ্গেল অভিযানের পক্ষ থেকে বড়াবাজার ব্লক কমিটির তরফ থেকে এই মণিপুরের মুখ্যমন্ত্রী সরকারকে পুতলা দহনের কার্যক্রম আয়োজন করা হয়েছে। কারণ মণিপুরে দুই মহিলাকে নগ্ন করে গণধর্ষণের প্রতিবাদে আজ আদিবাসী সেঙ্গেল অভিযানের পক্ষ থেকে এবং ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩᱨ নেতৃত্বে এই মুখ্যমন্ত্রীকে বরখাস্ত করা এবং সেখানে রাষ্ট্রপতি শাসন চালু করার দাবিতে আজকে এই মুখ্যমন্ত্রীকে পুতলা দহনের মাধ্যমে আদিবাসী সেঙ্গেল অভিযানের পক্ষ থেকে প্রতিবাদ এবং ধিক্কার জানাচ্ছি। নমস্কার, আমার নাম মনোরঞ্জন হাঁসদা, পুরুলিয়া জোনাল সেঙ্গেল পারগানা। ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱢᱚᱱᱤᱯᱩᱨᱮᱨ CM ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱢᱚᱱᱤᱯᱩᱨᱮᱨ ᱢᱩᱠᱷᱭᱚᱢᱚᱱᱛᱨᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱢᱚᱱᱤᱯᱩᱨᱮᱨ ᱢᱩᱠᱷᱭᱚᱢᱚᱱᱛᱨᱤ ᱢᱩᱨᱫᱟᱵᱟদ᱾ ᱢᱩᱨᱫᱟᱵᱟদ, ᱢᱩᱨᱫᱟᱵᱟদ᱾ আদিবাসী মহিলাদের উপর অত্যাচার এবং গণধর্ষণের প্রতিবাদে আজকের পুতলা দহনে দলে দলে যোগ দিন। যোগ দিন, যোগ দিন। মণিপুরের মুখ্যমন্ত্রী মুর্দাবাদ। মুর্দাবাদ, মুর্দাবাদ। আদিবাসী সেঙ্গেল অভিযান জিন্দাবাদ। জিন্দাবাদ, জিন্দাবাদ। আদিবাসী সেঙ্গেল অভিযান জিন্দাবাদ। জিন্দাবাদ। ମୁଁ ବଳରାମପୁର ବ୍ଲକ ସେଙ୍ଗେଲ EPDO ହିସାବରେ କାଜ କରିଛି। ତ ବନ୍ଧୁଗଣ, ଗତ 4 ମେ ତିନି କୁକି ଆଦିବାସୀ ମହିଳା ସମ୍ପ୍ରଦାୟকে উলঙ্গ করে, বলাৎকার করে এবং হত্যা করা হয়েছে। তারই প্রতিবাদে আজকে আমরা মণিপুর CM N Biren সিংয়ের কুশপুতুল দাহন করা হয়। রাষ্ট্রীয় আদিবাসী নেতা সালখান মুর্মু জিন্দাবাদ। জিন্দাবাদ, জিন্দাবাদ। আদিবাসী সেঙ্গেল অভিযান জিন্দাবাদ। ᱱᱚᱣᱟ ᱫᱷᱟᱨᱮ ᱛᱮ, ᱱᱚᱣᱟ ᱫᱷᱟᱨᱮ ᱛᱮ᱾ মণিপুর রাজ্যের এন বীরেন সিং জবাব দাও। জবাব দাও, জবাব দাও। সিং জবাব দাও। জবাব দাও, জবাব দাও। গত 4 মে তিন আদিবাসী মহিলা বিবস্ত্র এবং হত্যা করা হলো কেন? মণিপুর রাজ্যের মুখ্যমন্ত্রী এন বীরেন সিং জবাব দাও। জবাব দাও, জবাব দাও। জবাব তোমায় দিতে হবে। নইলে গুলি চালাতে হবে। মণিপুর রাজ্যের মুখ্যমন্ত্রী এন বীরেন সিংকে জ্বালিয়ে দাও, পুড়িয়ে দাও। জ্বালিয়ে দাও, পুড়িয়ে দাও। মণিপুর রাজ্যের মুখ্যমন্ত্রী এন বীরেন সিংকে জ্বালিয়ে দাও, পুড়িয়ে দাও। জ্বালিয়ে দাও, পুড়িয়ে দাও। মণিপুরের মুখ্যমন্ত্রী এন বীরেন সিংকে জ্বালিয়ে দাও, পুড়িয়ে দাও। জ্বালিয়ে দাও, পুড়িয়ে দাও। আদিবাসী মহিলা বিরোধী মণিপুরের মুখ্যমন্ত্রী এন বীরেন সিং আদিবাসী নেতা মুর্মু জিন্দাবাদ। জিন্দাবাদ। আদিবাসী মহিলাকে বিবস্ত্র ᱢᱚᱱᱤᱯᱩᱨ ᱢᱩᱠᱷᱭᱚᱢᱚᱱᱛᱨᱤ ᱮᱱ ᱵᱤᱨᱮᱱ ᱥᱤᱝ, জবাব দাও। জবাব দাও, জবাব দাও। জবাব তোমায় দিতে হবে। নইলে গদি ছাড়তে হবে। মহিলা বিরোধী মণিপুরের মুখ্যমন্ত্রী এন বীরেন সিংকে জ্বালিয়ে দাও, পুড়িয়ে দাও। জ্বালিয়ে দাও, পুড়িয়ে দাও। আদিবাসী বিরোধী মণিপুরের মুখ্যমন্ত্রী জ্বালিয়ে দাও, পুড়িয়ে দাও। জ্বালিয়ে